ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱥᱟᱹᱨᱤ ᱫᱷᱚᱨᱚᱢ ᱠᱳᱰ ᱠᱚᱢᱤᱴᱤ ᱩᱫᱽᱫᱳᱜᱽ ᱛᱮ ᱠᱳᱞᱠᱟᱛᱟ ᱨᱟᱱᱤ ᱨᱟᱥᱢᱩᱱᱤ ᱨᱮ ᱟᱹᱰᱤ ᱫᱟᱢᱟᱱ ᱵᱤᱠᱠᱷᱳᱵ ᱥᱚᱵᱷᱟ ᱠᱚ ᱦᱩᱭ ᱥᱟᱹᱛ ᱠᱮᱫᱟ᱾ ᱪᱮᱫ ᱮ ᱚᱞ ᱞᱮᱫᱟ ᱞᱟᱹᱭ ᱢᱮᱥᱮ? ᱤᱥᱟᱹᱭ ᱠᱚ ᱱᱚᱰᱮ ᱡᱟᱦᱟᱸᱭ ᱢᱮᱱᱟᱜ ᱠᱚᱣᱟ, ᱢᱮᱱᱟ ᱠᱚ ᱵᱟᱝᱞᱟ ᱛᱮ, ᱠᱷᱟᱱ ᱤᱝᱨᱮᱡᱤ ᱛᱮᱠᱚ ᱠᱤᱱᱛᱩ ᱠᱚ ᱦᱮᱸ? ᱟᱠᱚᱣᱟᱜ ᱫᱷᱚᱨᱚᱢ ᱠᱟᱛᱷᱟ ᱠᱚ ᱞᱟᱹᱭ ᱟᱠᱚᱣᱟ᱾ ᱵᱟᱢ ᱫᱤᱥᱟᱹᱭᱮᱫᱟ? ᱦᱟᱱᱮ ᱟᱵᱚ ᱫᱚ ᱜᱟᱞᱢᱟᱨᱟᱣ ᱩᱱᱤ ᱥᱟᱞᱟᱜ᱾ ᱡᱟᱦᱟᱸ ᱟᱲᱟᱝ ᱛᱮᱵᱚ ᱨᱚᱲᱟ, ᱚᱱᱟ ᱟᱲᱟᱝ ᱛᱮᱜᱮ ᱟᱵᱚᱨᱮᱱ ᱵᱚᱸᱜᱟ ᱵᱩᱨᱩ ᱵᱚᱱ ᱯᱩᱡᱟᱹ ᱟᱠᱚᱣᱟ᱾ ᱚᱨᱛᱷᱟᱛ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱮᱢ ᱥᱚᱨᱮᱱᱟᱜ ᱱᱟᱢᱵᱟᱨᱤᱧ ᱦᱟᱛᱟᱣ ᱠᱟᱫᱟ᱾ ᱟᱵᱚ ᱵᱚᱱ ᱟᱸᱡᱚᱢ ᱟᱠᱟᱫᱟ, ᱥᱮ ᱟᱵᱚᱨᱮᱱ ᱦᱟᱯᱲᱟᱢ ᱠᱚ ᱴᱷᱮᱱ ᱵᱚᱱ ᱟᱸᱡᱚᱢ ᱟᱠᱟᱫᱟ ᱵᱤᱱᱛᱤ ᱵᱷᱟᱹᱠᱛᱤ ᱨᱮ, ᱡᱮ ᱴᱷᱟᱹᱠᱩᱨᱟᱜ ᱤᱪᱪᱷᱟᱹ ᱞᱮᱠᱟᱛᱮ ᱱᱚᱣᱟ ᱵᱚᱥᱢᱚᱛᱟ ᱨᱮ ᱩᱱᱠᱤᱱᱟᱜ ᱦᱚᱲᱢᱚ ᱠᱷᱚᱱ ᱜᱮ, ᱴᱷᱟᱹᱠᱩᱨ ᱴᱷᱟᱹᱠᱨᱟᱹᱱᱟᱜ ᱦᱚᱲᱢᱚ ᱠᱷᱚᱱ ᱜᱮ ᱟᱵᱚ ᱢᱟᱹᱱᱢᱤᱭᱟᱜ ᱡᱚᱱᱢᱚ᱾ ᱟᱨ ᱱᱚᱰᱮ ᱟᱵᱚ ᱡᱟᱦᱟᱸ ᱛᱮᱦᱮᱧ ᱞᱟᱭᱼᱞᱟᱠᱪᱟᱨ ᱢᱮᱱᱟᱜ ᱛᱟᱵᱚᱱᱟ, ᱟᱹᱨᱤᱪᱟᱹᱞᱤ ᱢᱮᱱᱟᱜ ᱛᱟᱵᱚᱱᱟ, ᱫᱷᱚᱨᱚᱢ ᱠᱚᱨᱚᱢ ᱢᱮᱱᱟᱜ ᱛᱟᱵᱚᱱᱟ, ᱵᱟᱯᱞᱟ ᱵᱤᱦᱟᱹ ᱪᱷᱟᱹᱴᱭᱟᱹᱨ ᱡᱟᱦᱟᱸ ᱟᱹᱨᱤᱪᱟᱹᱞᱤ ᱢᱮᱱᱟᱜᱼᱟ, ᱱᱚᱣᱟ ᱫᱚ ᱡᱚᱛᱚᱭ ᱥᱮᱬᱟ ᱦᱚᱴᱚ ᱟᱠᱟᱫ ᱵᱚᱱᱟ ᱞᱤᱴᱷᱟᱹ ᱜᱚᱰᱮᱛ ᱥᱮ ᱢᱟᱨᱟᱝ ᱵᱩᱨᱩ ᱜᱮ᱾ ᱩᱱᱤ ᱫᱚ ᱪᱟᱹᱣᱨᱤᱭᱟᱹ ᱢᱟᱱᱰᱮ ᱨᱮ ᱫᱮᱵ ᱫᱮᱵᱟᱞᱳᱠ ᱠᱚ ᱡᱟᱦᱟᱸ ᱠᱚ ᱟᱪᱟᱨ ᱵᱤᱪᱟᱹᱨᱮᱫ ᱛᱟᱦᱮᱸᱫ, ᱡᱟᱦᱟᱸ ᱠᱚ ᱢᱟᱱᱟᱣ ᱵᱟᱛᱟᱣᱮᱫ ᱛᱟᱦᱮᱸᱫ, ᱚᱱᱟᱜᱮ ᱟᱵᱚ ᱵᱚᱥᱢᱚᱛᱟ ᱨᱮᱱ ᱢᱟᱹᱱᱢᱤ ᱠᱚᱭ ᱥᱮᱬᱟᱣᱟᱫ ᱵᱚᱱ ᱛᱟᱦᱮᱸᱫ᱾ ᱛᱮᱦᱮᱧ ᱫᱚ ᱢᱟᱹᱭᱤᱠ ᱛᱮ ᱥᱟᱰᱮ ᱠᱟᱱᱟ᱾ ᱛᱮᱦᱮᱧ ᱟᱵᱚᱣᱟᱜ ᱡᱟᱦᱟᱸ ᱠᱚ ᱟᱹᱨᱤᱪᱟᱹᱞᱤ ᱥᱮ ᱱᱤᱭᱚᱢ ᱱᱤᱛᱤ ᱡᱟᱦᱟᱸ ᱠᱚᱵᱚᱱ ᱢᱟᱱᱟᱣ ᱵᱟᱛᱟᱣᱟ, ᱱᱚᱣᱟ ᱫᱚ ᱠᱤᱱᱛᱩ ᱡᱚᱛᱚ ᱜᱮ ᱵᱚᱸᱜᱟ ᱟᱹᱨᱤ ᱠᱟᱱᱟ᱾ ᱵᱚᱸᱜᱟ ᱟᱹᱨᱤ ᱫᱚ ᱪᱮᱫ? ᱨᱚᱲ ᱢᱮ ᱥᱟᱹᱨᱤ, ᱠᱟᱹᱢᱤ ᱢᱮ ᱥᱟᱹᱨᱤ, ᱱᱚᱣᱟ ᱜᱮ ᱵᱚᱸᱜᱟ ᱟᱹᱨᱤ᱾ ᱟᱨ ᱱᱚᱣᱟ ᱫᱚ ᱵᱩᱡᱽ ᱠᱟᱜ ᱢᱟᱵᱚᱱ, ᱱᱚᱣᱟ ᱦᱚᱲᱢᱚ ᱨᱮ ᱯᱮᱭᱟ ᱫᱟᱲᱮ ᱢᱮᱱᱟᱜᱼᱟ᱾ ᱪᱮᱫ ᱪᱮᱫ? ᱢᱤᱫᱴᱟᱝ ᱫᱚ ᱦᱩᱭᱩᱜ ᱠᱟᱱᱟ ᱦᱚᱲᱢᱚ ᱫᱟᱲᱮ᱾ ᱱᱚᱣᱟ ᱫᱚ ᱚᱠᱟ ᱠᱷᱚᱱ ᱧᱟᱢᱚᱜᱼᱟ? ᱧᱩ ᱡᱚᱢ ᱛᱮ ᱧᱟᱢᱚᱜᱼᱟ᱾ ᱫᱟᱠᱟ ᱫᱟᱜ ᱢᱟᱹᱰᱤ ᱧᱩ ᱧᱩ ᱠᱟᱛᱮ ᱦᱚᱲᱢᱚ ᱫᱟᱲᱮ ᱧᱟᱢᱚᱜᱼᱟ, ᱡᱟᱦᱟᱸ ᱦᱚᱲᱢᱚ ᱫᱟᱲᱮ ᱛᱮ ᱟᱵᱚ ᱵᱚᱱ ᱠᱟᱹᱢᱤᱭᱟ᱾ ᱟᱨ ᱢᱤᱫ ᱫᱟᱲᱮ ᱫᱚ ᱪᱮᱫ? ᱟᱹᱠᱤᱞ ᱫᱟᱲᱮ, ᱡᱟᱦᱟᱸ ᱫᱚ ᱯᱩᱛᱷᱤ ᱯᱚᱛᱚᱵ ᱯᱟᱲᱦᱟᱣ ᱠᱟᱛᱮ, ᱤᱥᱠᱩᱞ ᱠᱚᱞᱮᱡᱽ ᱨᱮ ᱪᱟᱞᱟᱣ ᱠᱟᱛᱮ, ᱢᱟᱪᱮᱛ ᱢᱟᱪᱮᱛᱟᱹᱱᱤ ᱠᱚᱴᱷᱮᱱ ᱠᱷᱚᱱ ᱵᱚᱱ ᱡᱟᱦᱟᱸ ᱜᱮᱭᱟᱱ ᱵᱚᱱ ᱥᱮᱬᱟᱭᱟ, ᱚᱱᱟᱜᱮ ᱟᱹᱠᱤᱞ ᱫᱟᱲᱮ᱾ ᱟᱨ ᱢᱤᱫᱴᱟᱝ ᱫᱚ ᱪᱮᱫ ᱠᱟᱱᱟ? ᱟᱨ ᱢᱤᱫᱴᱟᱝ ᱫᱟᱲᱮ ᱫᱚ ᱦᱩᱭᱩᱜ ᱠᱟᱱᱟ ᱡᱤᱣᱤ ᱫᱟᱲᱮ᱾ ᱠᱟᱨᱚᱱ ᱡᱤᱣᱤ ᱫᱟᱲᱮ ᱫᱚ ᱚᱠᱟᱨᱮ ᱧᱟᱢᱚᱜᱼᱟ? ᱡᱤᱣᱤ ᱫᱟᱲᱮ ᱫᱚ ᱧᱟᱢᱚᱜᱼᱟ ᱫᱷᱚᱨᱚᱢ ᱠᱟᱛᱷᱟ ᱠᱷᱚᱱ᱾ ᱡᱤᱣᱤ ᱫᱟᱲᱮ ᱫᱚ ᱢᱮᱱᱟᱜᱼᱟ ᱫᱷᱚᱨᱚᱢ ᱨᱮ᱾ ᱛᱮᱦᱮᱧ ᱟᱵᱚ ᱡᱩᱫᱤ ᱫᱷᱚᱨᱚᱢ ᱠᱟᱛᱷᱟ ᱜᱮ ᱵᱟᱵᱚᱱ ᱞᱟᱹᱭᱟ, ᱥᱮ ᱫᱷᱚᱨᱚᱢ ᱠᱟᱛᱷᱟ ᱛᱮᱦᱮᱧ ᱵᱟᱵᱚᱱ ᱪᱚᱨᱪᱟᱭᱟ, ᱛᱟᱦᱞᱮ ᱟᱵᱚᱣᱟᱜ ᱪᱮᱫ ᱞᱮᱠᱟ ᱚᱵᱚᱥᱛᱷᱟ ᱦᱩᱭᱩᱜᱼᱟ? ᱱᱟ ᱴᱷᱟᱹᱠᱩᱨ ᱴᱷᱟᱹᱠᱨᱟᱹᱱ ᱫᱚ ᱡᱩᱫᱤ ᱫᱟᱨᱮ ᱠᱟᱱᱟ ᱠᱤᱱ, ᱢᱟᱹᱱᱢᱤ ᱫᱚ ᱩᱱᱠᱤᱱ ᱨᱮᱱ ᱡᱚ᱾ ᱟᱵᱚ ᱵᱚᱱ ᱵᱟᱲᱟᱭᱟ, ᱦᱚᱛᱚᱫ ᱠᱚᱸᱦᱰᱟ ᱱᱟᱹᱲᱤ ᱨᱮ ᱡᱚᱜᱼᱟ᱾ ᱠᱟᱨ ᱱᱟᱹᱲᱤ ᱥᱟᱝ ᱡᱚ, ᱱᱚᱣᱟ ᱨᱮᱱᱟᱜ ᱥᱟᱹᱜᱟᱹᱭ ᱥᱚᱢᱯᱚᱨᱠᱚ ᱫᱚ ᱚᱠᱚᱭᱮ ᱫᱚᱦᱚᱭᱟ? ᱵᱚᱠ ᱮ ᱫᱚᱦᱚᱭᱟ᱾ ᱵᱚᱠ ᱡᱩᱫᱤ ᱵᱟᱹᱲᱤᱡᱚᱜᱼᱟ, ᱠᱷᱟᱱ ᱡᱚ ᱠᱤᱱᱛᱩ ᱵᱚᱨᱚᱡᱚᱜ ᱜᱮ ᱦᱩᱭᱩᱜᱼᱟ᱾ ᱛᱟᱦᱞᱮ ᱟᱵᱚ ᱡᱩᱫᱤ ᱴᱷᱟᱹᱠᱩᱨ ᱴᱷᱟᱹᱠᱨᱟᱹᱱ ᱨᱮᱱ ᱡᱚ ᱠᱟᱱᱟ ᱵᱚᱱ, ᱴᱷᱟᱹᱠᱩᱨ ᱴᱷᱟᱹᱠᱨᱟᱹᱱ ᱡᱩᱫᱤ ᱫᱟᱨᱮ ᱠᱟᱱᱟ ᱠᱤᱱ, ᱛᱟᱦᱞᱮ ᱴᱷᱟᱹᱠᱩᱨ ᱴᱷᱟᱹᱠᱨᱟᱹᱱ ᱥᱟᱶ ᱟᱵᱚᱣᱟᱜ ᱥᱟᱹᱜᱟᱹᱭ ᱫᱚ ᱚᱠᱟᱨᱮ ᱛᱚᱞ ᱢᱮᱱᱟᱜᱼᱟ? ᱵᱚᱠ ᱨᱮ᱾ ᱵᱚᱠ ᱫᱚ ᱪᱮᱫ ᱠᱟᱱᱟ? ᱵᱚᱠ ᱫᱚ ᱦᱩᱭᱩᱜ ᱠᱟᱱᱟ ᱫᱷᱚᱨᱚᱢ ᱠᱟᱛᱷᱟ᱾ ᱧᱮᱞ ᱢᱮ, ᱯᱷᱳᱱ ᱫᱟᱹᱧ, ᱦᱮᱸ? ᱫᱷᱚᱨᱚᱢ ᱠᱟᱛᱷᱟ ᱜᱮ ᱦᱩᱭᱩᱜ ᱠᱟᱱᱟ ᱵᱚᱠ᱾ ᱛᱮᱦᱮᱧ ᱟᱵᱚ ᱦᱚᱲ ᱦᱚᱯᱚᱱ ᱠᱚ ᱛᱮᱦᱮᱧ ᱫᱷᱚᱨᱚᱢ ᱠᱟᱛᱷᱟ ᱛᱮᱦᱮᱧ ᱵᱟᱵᱚᱱ ᱟᱞᱳᱪᱚᱱᱟᱭᱟ, ᱫᱷᱚᱨᱚᱢ ᱠᱟᱛᱷᱟ ᱛᱮᱦᱮᱧ ᱵᱟᱵᱚᱱ ᱯᱨᱚᱪᱟᱨᱟ ᱟᱵᱚ ᱵᱷᱤᱛᱤᱨ ᱨᱮ, ᱡᱟᱦᱟᱸ ᱦᱚᱛᱮᱡ ᱛᱮ ᱡᱟᱹᱥᱛᱤ ᱠᱟᱭᱛᱮ ᱦᱚᱲ ᱦᱚᱯᱚᱱ ᱟᱵᱚ ᱛᱮᱦᱮᱧ ᱵᱚᱱ ᱵᱚᱨᱚᱡᱚᱜ ᱠᱟᱱᱟ᱾ ᱪᱮᱫ ᱞᱮᱠᱟ ᱛᱮᱵᱚᱱ ᱵᱚᱨᱚᱡᱚᱜ ᱠᱟᱱᱟ? ᱱᱟ ᱟᱵᱚ ᱩᱞᱴᱟᱹ ᱯᱟᱞᱴᱟ ᱦᱟᱺᱰᱤ ᱯᱟᱹᱣᱨᱟᱹ ᱧᱩ ᱠᱟᱛᱮ ᱥᱚᱝᱥᱟᱨ ᱨᱮ ᱚᱥᱟᱱᱛᱤ ᱵᱚᱱ ᱥᱨᱤᱥᱴᱤᱭᱮᱫᱟ᱾ ᱡᱟᱦᱟᱸ ᱥᱚᱝᱥᱟᱨ ᱨᱮ ᱱᱟᱯᱟᱭ ᱱᱟᱯᱟᱭ ᱢᱟᱹᱱᱢᱤ ᱠᱚ ᱥᱤᱨᱡᱟᱹᱣ ᱵᱚᱫᱚᱞ ᱛᱮ ᱟᱵᱚᱨᱮᱱ ᱠᱤᱱᱛᱩ ᱧᱩ ᱵᱷᱩᱛᱟᱹᱲ ᱟᱵᱚᱨᱮᱱ ᱜᱤᱫᱟᱹᱨ ᱠᱚ ᱛᱮᱭᱟᱨᱚᱜ ᱠᱟᱱᱟ᱾ ᱟᱵᱚᱣᱟᱜ ᱥᱚᱱᱟ ᱵᱟᱨᱟᱠ ᱴᱷᱟᱹᱠᱩᱨᱟᱜ ᱮᱢ ᱪᱟᱞ, ᱢᱟᱨᱟᱝ ᱵᱩᱨᱩᱣᱟᱜ ᱵᱮᱱᱟᱣ ᱜᱚᱲᱦᱚᱱ, ᱱᱚᱝᱠᱟᱱ ᱥᱚᱱᱮᱜᱚᱲ ᱥᱚᱢᱟᱡᱽ ᱥᱟᱶᱛᱟ ᱛᱮᱦᱮᱧ ᱱᱟᱥᱟᱜ ᱠᱟᱱ ᱛᱟᱵᱚᱱᱟ᱾ ᱠᱟᱡᱮᱭ ᱱᱚᱣᱟ ᱠᱷᱚᱱ ᱟᱵᱚ ᱮᱵᱷᱮᱱᱚᱜ ᱦᱩᱭᱩᱜ ᱛᱟᱵᱚᱱᱟ, ᱩᱭᱦᱟᱹᱨ ᱫᱟᱨᱟᱢ ᱦᱩᱭᱩᱜᱼᱟ᱾ ᱫᱷᱚᱨᱚᱢ ᱫᱚ ᱪᱮᱫ ᱠᱟᱱᱟ? ᱫᱷᱚᱨᱚᱢ, ᱱᱚᱣᱟ ᱫᱷᱟᱹᱨᱛᱤ ᱫᱚ ᱦᱩᱭᱩᱜ ᱠᱟᱱᱟ ᱮᱲᱮ ᱟᱨ ᱥᱟᱹᱨᱤ ᱛᱮ ᱜᱟᱵᱟᱱ ᱢᱮᱱᱟᱜᱼᱟ᱾ ᱮᱲᱮ ᱟᱨ ᱥᱟᱹᱨᱤ ᱛᱮ ᱢᱮᱥᱟ ᱢᱮᱱᱟᱜᱼᱟ᱾ ᱮᱲᱮ ᱵᱟᱫ ᱠᱟᱛᱮ ᱥᱟᱹᱨᱤ ᱦᱟᱛᱟᱣ ᱜᱮ ᱦᱩᱭᱩᱜ ᱠᱟᱱᱟ ᱫᱷᱚᱨᱚᱢ᱾ ᱧᱮᱞ ᱯᱮ, ᱥᱩᱱᱩᱢ ᱫᱚ ᱪᱮᱫ ᱛᱮ ᱮᱥᱮᱫ ᱢᱮᱱᱟᱜᱼᱟ? ᱠᱟᱲᱮ ᱛᱮ᱾ ᱪᱟᱣᱞᱮ ᱫᱚ ᱪᱮᱫ ᱛᱮ ᱮᱥᱮᱫ ᱢᱮᱱᱟᱜᱼᱟ? ᱮᱲᱮ ᱛᱮ᱾ ᱫᱷᱚᱨᱚᱢ ᱦᱚᱸ ᱚᱱᱠᱟ ᱮᱲᱮ ᱛᱮ ᱛᱚᱞ ᱢᱮᱱᱟᱜᱼᱟ, ᱮᱲᱮ ᱛᱮ ᱮᱥᱮᱫ ᱢᱮᱱᱟᱜᱼᱟ᱾ ᱮᱲᱮ ᱠᱷᱚᱱᱮᱢ ᱯᱟᱨᱚᱢ ᱞᱮᱠᱷᱟᱱ ᱜᱮ ᱥᱟᱹᱨᱤᱢ ᱧᱟᱢᱟ᱾ ᱦᱟᱯᱲᱟᱢ ᱠᱚᱠᱚ ᱵᱩᱡᱽ ᱟᱠᱟᱫᱟ ᱥᱮᱫᱟᱭ ᱨᱮᱜᱮ ᱡᱮ ᱫᱷᱟᱹᱨᱛᱤ ᱨᱮᱭᱟᱜ ᱢᱩᱞ ᱠᱟᱛᱷᱟ ᱫᱚ ᱦᱩᱭᱩᱜ ᱠᱟᱱᱟ ᱥᱟᱹᱨᱤ᱾ ᱥᱟᱹᱨᱤ ᱜᱮ, ᱥᱚᱛᱭᱚᱭ ᱫᱷᱚᱨᱢᱚ, truth is religion, ᱥᱚᱛᱭᱚᱢᱮᱵᱚ ᱡᱚᱭᱚᱛᱮ᱾ ᱡᱩᱜᱽ ᱡᱩᱜᱽ ᱫᱷᱚᱨᱮ ᱥᱟᱹᱨᱤ ᱨᱮᱭᱟᱜ ᱜᱮ ᱟᱨᱟᱫᱷᱚᱱ ᱦᱩᱭ ᱠᱟᱱᱟ᱾ ᱱᱚᱣᱟ ᱦᱚᱭ ᱡᱤᱣᱤ ᱦᱟᱥᱟ ᱦᱚᱲᱢᱚ ᱨᱮ ᱮᱲᱮ ᱟᱨ ᱥᱟᱹᱨᱤ ᱢᱮᱥᱟ ᱢᱮᱱᱟᱜᱼᱟ᱾ ᱮᱲᱮ ᱫᱚ ᱦᱩᱭᱩᱜ ᱠᱟᱱᱟ ᱦᱟᱥᱟ ᱦᱚᱲᱢᱚ, ᱥᱟᱹᱨᱤ ᱫᱚ ᱦᱩᱭᱩᱜ ᱠᱟᱱᱟ ᱡᱤᱣᱤ, ᱡᱟᱦᱟᱸ ᱥᱟᱹᱨᱤ ᱫᱚ ᱢᱟᱨᱟᱝ ᱵᱩᱨᱩ ᱴᱷᱟᱹᱠᱩᱨ ᱴᱷᱟᱹᱠᱨᱟᱹᱱ ᱠᱤᱱ ᱪᱟᱞ ᱟᱠᱟᱫᱟ᱾ ᱦᱚᱭ ᱦᱟᱥᱟ, ᱱᱚᱣᱟ ᱫᱚ ᱦᱟᱥᱟ ᱨᱮᱜᱮ ᱢᱮᱥᱟᱜᱼᱟ᱾ ᱴᱷᱟᱹᱠᱩᱨ ᱮᱢᱟᱜ ᱡᱤᱣᱤ ᱫᱚ ᱴᱷᱟᱹᱠᱩᱨ ᱴᱷᱮᱱ ᱜᱮ ᱨᱩᱣᱟᱹᱲ ᱪᱟᱞᱟᱜᱼᱟ᱾ ᱵᱟᱝᱠᱷᱟᱱ ᱚᱱᱟ ᱜᱮ ᱥᱟᱹᱨᱤ᱾ ᱚᱱᱟ ᱯᱤᱪᱷᱮ ᱫᱚ ᱦᱩᱭᱩᱜ ᱠᱟᱱᱟ ᱢᱟᱹᱱᱢᱤᱭᱟᱜ ᱠᱟᱹᱢᱤ᱾ ᱫᱷᱟᱹᱨᱛᱤ ᱡᱟᱠᱟᱛ ᱧᱮᱞ ᱢᱟᱵᱚᱱ, ᱤᱱᱟᱹ ᱜᱮ ᱠᱟᱹᱢᱤ᱾ ᱛᱚ ᱛᱤᱱᱟᱹᱜ ᱟᱞᱜᱟᱛᱮ, ᱛᱤᱱᱟᱹᱜ ᱥᱚᱦᱚᱡ ᱛᱮ, ᱛᱤᱱᱟᱹᱜ ᱱᱟᱯᱟᱭ ᱛᱮ ᱟᱵᱚᱨᱮᱱ ᱦᱟᱯᱲᱟᱢ ᱠᱚ ᱩᱱ ᱨᱮᱜᱮ ᱠᱚ ᱞᱟᱹᱭ ᱜᱚᱴᱟ ᱦᱚᱴᱚ ᱟᱠᱟᱫ ᱵᱚᱱᱟ ᱡᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ᱾ ᱥᱟᱹᱨᱤ ᱯᱤᱪᱷᱮ ᱜᱮ ᱫᱷᱚᱨᱚᱢ ᱨᱮᱭᱟᱜ ᱠᱟᱹᱢᱤ ᱫᱚ᱾ ᱠᱟᱡᱮᱭ ᱟᱵᱚᱣᱟᱜ ᱱᱩᱱᱟᱹᱜ ᱪᱮᱦᱨᱟ, ᱱᱩᱱᱟᱹᱜ ᱪᱮᱦᱨᱟ ᱡᱚᱛᱚ ᱠᱤᱪᱷᱩ ᱢᱮᱱᱟᱜ ᱛᱟᱵᱚᱱᱟ, ᱮᱱᱛᱮ ᱨᱮᱦᱚᱸ ᱦᱚᱲ ᱠᱚᱣᱟᱜ ᱠᱟᱛᱷᱟ ᱛᱮ ᱯᱟᱹᱛᱭᱟᱹᱣ ᱠᱟᱛᱮ ᱟᱵᱚᱣᱟᱜ ᱫᱚ ᱵᱟᱨᱮ ᱟᱞᱚᱵᱚᱱ ᱦᱤᱲᱤᱧ ᱢᱟ᱾ ᱟᱵᱚ ᱱᱚᱝᱠᱟᱱ, ᱟᱵᱚ ᱵᱚᱱ ᱵᱟᱰᱟᱭᱟ ᱡᱮ ᱥᱟᱹᱨᱤᱱᱟᱜ ᱛᱚᱣᱟ ᱡᱩᱫᱤ ᱛᱟᱦᱮᱱᱟ, ᱢᱤᱫ ᱯᱟᱹᱭᱞᱟᱹ ᱡᱩᱫᱤ ᱛᱚᱣᱟ ᱛᱟᱦᱮᱱ ᱛᱟᱢᱟ, ᱛᱚᱵᱮ ᱟᱹᱱᱤᱡ ᱚᱱᱟᱨᱮ ᱢᱤᱫ ᱥᱮᱨᱦᱟ ᱥᱮ ᱢᱤᱫ ᱠᱚᱱᱟᱢ ᱫᱟᱜᱼᱟ᱾ ᱟᱥᱚᱞ ᱛᱚᱣᱟ ᱵᱟᱝ ᱛᱟᱦᱮᱱ ᱠᱷᱟᱱ ᱫᱚ ᱚᱠᱟᱨᱮᱢ ᱫᱟᱜᱼᱟ ᱦᱳ? ᱠᱟᱡᱮ ᱱᱚᱣᱟ ᱫᱷᱚᱨᱢᱚ ᱨᱮ, ᱱᱚᱣᱟ ᱫᱤᱥᱚᱢ ᱨᱮ, ᱱᱚᱣᱟ ᱵᱚᱥᱢᱚᱛᱟ ᱨᱮ ᱥᱟᱹᱨᱤᱭᱟᱱ ᱦᱚᱲ ᱢᱮᱱᱟᱜ ᱠᱚ ᱛᱮᱜᱮ ᱛᱮᱦᱮᱧ ᱮᱴᱟᱜ ᱮᱴᱟᱜ ᱮᱲᱮᱭᱟᱱ ᱦᱚᱲ ᱢᱮᱱᱟᱜ ᱠᱚᱣᱟ᱾ ᱪᱮᱫ ᱞᱮᱠᱟ ᱟᱵᱚ ᱥᱟᱹᱨᱤ ᱵᱚᱱ, ᱮᱴᱟᱜ ᱠᱚᱫᱚ ᱮᱲᱮ ᱨᱚᱲ ᱠᱟᱛᱮ ᱠᱚ ᱟᱹᱥᱩᱞᱚᱜ ᱠᱟᱱᱟ, ᱟᱨ ᱟᱵᱚ ᱫᱚ ᱥᱟᱹᱨᱤ ᱨᱚᱲ ᱠᱟᱛᱮ ᱵᱚᱱ ᱟᱹᱥᱩᱞᱚᱜ ᱠᱟᱱᱟ᱾ ᱟᱵᱚ ᱫᱚ ᱮᱲᱮ ᱵᱟᱵᱚᱱ ᱞᱟᱹᱭᱟ, ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱤᱧ ᱪᱟᱸᱫᱚ ᱞᱮᱠᱟ᱾ ᱟᱢ ᱥᱤᱧ ᱪᱟᱸᱫᱚ ᱥᱮᱱ ᱥᱟᱢᱟᱝ ᱠᱟᱛᱮ ᱛᱟᱲᱟᱢ ᱢᱮ᱾ ᱤᱧ ᱜᱚᱜᱚ ᱱᱚᱣᱟ ᱫᱚᱭ ᱥᱮᱬᱟ ᱦᱚᱴᱚ ᱠᱟᱣᱫᱤᱧᱟ, ᱞᱟᱹᱭ ᱠᱟᱣᱫᱤᱧᱟᱭ, ᱵᱮᱴᱟ, ᱡᱟᱦᱟᱸ ᱛᱤᱥ ᱟᱢᱟᱜ ᱡᱤᱭᱚᱱ, ᱟᱢᱟᱜ ᱡᱤᱵᱚᱱ ᱨᱮ ᱟᱢ ᱫᱚ ᱥᱟᱹᱨᱤ ᱥᱮᱫ ᱥᱟᱢᱟᱝ ᱠᱟᱛᱮ ᱛᱟᱲᱟᱢ ᱢᱮ, ᱧᱮᱞᱟᱢ ᱡᱤᱵᱚᱱ ᱨᱮ ᱛᱤᱥ ᱦᱚᱸ ᱠᱳᱱᱳ ᱥᱚᱢᱚᱥᱥᱟ ᱵᱟᱝ ᱦᱤᱡᱩᱜ ᱛᱟᱢᱟ᱾ ᱡᱮᱢᱚᱱ ᱥᱤᱧ ᱪᱟᱸᱫᱚ ᱥᱮᱱ ᱥᱟᱢᱟᱝ ᱠᱟᱛᱮ ᱡᱩᱫᱤᱢ ᱛᱟᱲᱟᱢᱟ, ᱛᱤᱥ ᱦᱚᱸ ᱩᱢᱩᱞ ᱵᱟᱝ ᱞᱮᱵᱮᱫ ᱦᱩᱭᱩᱜ ᱛᱟᱢᱟ, ᱩᱢᱩᱞ ᱢᱟᱱᱮ ᱠᱚᱞᱚᱝᱠᱚ, ᱧᱩᱛᱟᱹᱛ᱾ ᱚᱱᱠᱟ ᱜᱮ ᱥᱟᱹᱨᱤ ᱥᱮᱱ ᱥᱟᱢᱟᱝ ᱠᱟᱛᱮ ᱛᱟᱲᱟᱢ ᱢᱮ, ᱛᱤᱥ ᱦᱚᱸ ᱡᱤᱵᱚᱱ ᱨᱮ ᱥᱚᱢᱚᱥᱥᱟ ᱜᱮ ᱵᱟᱝ ᱦᱤᱡᱩᱜ ᱛᱟᱢᱟ᱾ ᱛᱚ ᱥᱟᱹᱨᱤ ᱜᱮ ᱤᱧ ᱧᱮᱞ ᱠᱮᱜᱼᱟᱹᱧ, ᱤᱧ ᱜᱚᱜᱚᱣᱟᱜ ᱠᱟᱛᱷᱟ ᱯᱟᱹᱛᱭᱟᱹᱣ ᱠᱟᱛᱮ, ᱢᱟᱱᱟᱣ ᱵᱟᱛᱟᱣ ᱠᱟᱛᱮ ᱤᱧᱟᱹᱜ ᱡᱤᱭᱚᱱ ᱰᱟᱦᱟᱨ ᱨᱮ ᱤᱧᱤᱧ ᱛᱟᱲᱟᱢ ᱮᱫᱟ ᱠᱷᱟᱱ, ᱚᱱᱠᱟᱱ ᱠᱳᱱᱳ ᱥᱚᱢᱚᱥᱥᱟ ᱨᱮ ᱛᱤᱥ ᱦᱚᱸ ᱵᱟᱹᱧ ᱥᱚᱢᱢᱩᱠᱷ ᱟᱠᱟᱱᱟ᱾ ᱠᱟᱡᱮᱭ ᱟᱵᱚᱣᱟᱜ ᱱᱩᱱ ᱢᱟᱨᱟᱝ ᱫᱚᱨᱥᱚᱱ, ᱱᱩᱱ ᱢᱟᱨᱟᱝ ᱯᱷᱤᱞᱳᱡᱚᱯᱷᱤ ᱛᱟᱦᱮᱱ ᱛᱩᱞᱩᱡ ᱟᱵᱚ ᱮᱴᱟᱜ ᱠᱚᱣᱟᱜ ᱚᱨᱥᱚᱝ ᱛᱮ ᱵᱟᱨᱮ ᱟᱞᱚᱵᱚᱱ ᱚᱯᱥᱚᱨᱚᱜ ᱢᱟ, ᱟᱯᱱᱟᱨᱟᱜ ᱟᱞᱚᱵᱚᱱ ᱦᱤᱲᱤᱧ ᱢᱟ᱾ ᱛᱚᱵᱮ ᱦᱮᱸ, ᱫᱷᱚᱨᱚᱢ ᱫᱚ ᱚᱠᱚᱭ ᱴᱷᱮᱱ ᱢᱮᱱᱟᱜᱼᱟ? ᱟᱵᱚᱣᱟᱜ ᱫᱷᱚᱨᱚᱢ ᱫᱚ ᱠᱤᱱᱛᱩ ᱡᱟᱹᱥᱛᱤ ᱠᱟᱭᱛᱮ ᱟᱭᱳ ᱡᱚᱱᱟ ᱴᱷᱮᱱ ᱢᱮᱱᱟᱜᱼᱟ᱾ ᱱᱚᱣᱟ ᱫᱤᱥᱚᱢ ᱨᱮ, ᱱᱚᱣᱟ ᱵᱚᱥᱢᱟᱛᱟ ᱨᱮ ᱦᱤᱡᱩᱜ ᱨᱮᱭᱟᱜ ᱫᱷᱚᱨᱚᱢ ᱰᱟᱦᱟᱨ ᱫᱚ ᱜᱚᱜᱚ ᱛᱟᱠᱚ ᱴᱷᱮᱱ ᱜᱮ ᱢᱮᱱᱟᱜᱼᱟ᱾ ᱠᱟᱡᱮᱭ ᱡᱚᱛᱚ ᱫᱤᱱ ᱜᱚᱜᱚ ᱛᱟᱠᱚ ᱵᱟᱵᱚᱱ ᱥᱟᱹᱢᱤᱞᱮᱫ ᱠᱚ ᱱᱚᱣᱟ ᱞᱟᱹᱲᱦᱟᱹᱭ ᱨᱮ, ᱛᱚᱛᱚ ᱫᱤᱱ ᱠᱤᱱᱛᱩ ᱫᱷᱚᱨᱚᱢ ᱫᱚ ᱵᱟᱵᱚᱱ ᱧᱟᱢᱟ᱾ ᱜᱚᱜᱚ ᱛᱟᱠᱚ ᱟᱨᱚ ᱵᱮᱥᱤ ᱦᱤᱡᱩᱜ ᱦᱩᱭᱩᱜᱼᱟ᱾ ᱜᱚᱜᱚ ᱛᱟᱠᱚ ᱱᱚᱣᱟ ᱨᱮ ᱟᱨᱦᱚᱸ ᱵᱮᱥᱤ ᱥᱮᱴᱮᱨᱚᱜ ᱦᱩᱭᱩᱜᱼᱟ᱾ ᱢᱤᱫᱴᱟᱝ ᱜᱚᱜᱚ ᱡᱚᱱᱚᱛᱮ ᱡᱟᱦᱟᱸᱭ ᱠᱟᱹᱢᱤ ᱫᱟᱲᱮᱭᱟᱜᱼᱟ, ᱟᱵᱚ 10ᱴᱤ ᱵᱟᱵᱟ ᱡᱚᱱᱚᱛᱮ ᱦᱚᱸ ᱵᱟᱵᱚᱱ ᱠᱟᱹᱢᱤ ᱫᱟᱲᱮᱭᱟᱜᱼᱟ᱾ ᱜᱚᱜᱚ ᱡᱚᱱᱟ ᱴᱷᱮᱱ ᱱᱩᱱᱟᱹᱜ ᱫᱟᱲᱮ ᱮᱢ ᱢᱮᱱᱟᱜᱼᱟ᱾ ᱟᱵᱚ ᱵᱚᱱ ᱧᱮᱞ ᱟᱠᱟᱫᱟ, ᱮᱴᱟᱜ ᱮᱴᱟᱜ ᱠᱚᱣᱟᱜ, ᱫᱤᱠᱩ ᱠᱚᱣᱟᱜ ᱤᱭᱟᱹ ᱨᱮᱦᱚᱸ ᱵᱚᱱ ᱧᱮᱞ ᱟᱠᱟᱫᱟ, ᱫᱤᱠᱩ ᱠᱚ ᱡᱚᱠᱷᱚᱱ, ᱚᱨᱛᱷᱟᱛ ᱱᱩᱠᱩ ᱦᱤᱱᱫᱩ ᱫᱷᱚᱨᱢᱚ ᱡᱚᱠᱷᱚᱱ ᱠᱨᱟᱭᱥᱤᱥ ᱨᱮ ᱧᱩᱨ ᱮᱱᱟ, ᱡᱚᱠᱷᱚᱱ ᱵᱤᱯᱚᱫ ᱨᱮᱠᱚ ᱧᱩᱨ ᱮᱱᱟ, ᱩᱱ ᱥᱚᱢᱚᱭ ᱱᱟᱨᱤ ᱥᱚᱠᱛᱤ ᱚᱨᱛᱷᱟᱛ ᱫᱩᱨᱜᱟ ᱵᱮᱱᱟᱣ ᱠᱟᱛᱮ ᱠᱤᱱᱛᱩ ᱚᱸᱰᱮ ᱠᱷᱚᱱ ᱯᱚᱨᱤᱛᱨᱟᱱ ᱠᱚ ᱧᱟᱢ ᱠᱮᱫᱟ᱾ ᱟᱵᱚ ᱦᱚᱸ ᱥᱟᱱᱟᱢ ᱜᱚᱜᱚ ᱛᱟᱠᱚ ᱱᱚᱣᱟ ᱞᱟᱹᱲᱦᱟᱹᱭ ᱨᱮ ᱡᱚᱠᱷᱚᱱ ᱵᱚᱱ ᱥᱟᱢᱤᱞ ᱫᱟᱲᱮ ᱠᱚᱣᱟ, ᱛᱟᱦᱞᱮ ᱮᱱ ᱦᱤᱞᱳᱜ ᱫᱚ ᱱᱚᱣᱟ ᱫᱷᱚᱨᱚᱢ ᱠᱤᱱᱛᱩ ᱠᱳᱰ ᱧᱟᱢᱛᱮ ᱵᱟᱝ ᱫᱮᱨᱤᱜ ᱛᱟᱵᱚᱱᱟ᱾ ᱛᱚ ᱟᱵᱚᱣᱟᱜ ᱱᱩᱱ ᱢᱟᱨᱟᱝ ᱡᱚᱠᱷᱚᱱ ᱱᱚᱝᱠᱟᱱ ᱫᱷᱚᱨᱚᱢ ᱢᱮᱱᱟᱜ ᱛᱟᱵᱚᱱᱟ, ᱟᱨ ᱢᱤᱫᱴᱟᱝ ᱫᱷᱟᱹᱨᱛᱤ ᱡᱟᱠᱟᱛ ᱡᱚᱛᱚ ᱫᱷᱚᱨᱚᱢ ᱨᱮᱭᱟᱜ ᱜᱮ ᱧᱮᱞ ᱦᱩᱭ ᱟᱠᱟᱱᱟ, ᱯᱮᱭᱟ ᱦᱟᱹᱴᱤᱧ ᱢᱮᱱᱟᱜᱼᱟ᱾ ᱪᱮᱫ ᱢᱮᱱᱟᱜᱼᱟ? ᱯᱳᱭᱞᱳ ᱦᱟᱹᱴᱤᱧ ᱫᱚ ᱪᱮᱫ ᱠᱟᱱᱟ? ᱯᱷᱤᱞᱳᱡᱚᱯᱷᱤ ᱥᱮ ᱫᱚᱨᱥᱚᱱ᱾ ᱚᱨᱛᱷᱟᱛ ᱱᱚᱣᱟ ᱜᱮ ᱦᱩᱭᱩᱜ ᱠᱟᱱᱟ ᱢᱩᱞ ᱠᱟᱛᱷᱟ᱾ ᱠᱳᱱᱳ ᱫᱷᱚᱨᱚᱢ ᱨᱮᱭᱟᱜ ᱢᱩᱞ ᱡᱚᱥ ᱜᱮ ᱦᱩᱭᱩᱜ ᱠᱟᱱᱟ ᱫᱚᱨᱥᱚᱱ᱾ ᱛᱮᱦᱮᱧ ᱟᱵᱚ ᱫᱚ ᱥᱤᱠᱠᱷᱤᱛᱚ ᱦᱚᱲ ᱠᱚ, ᱟᱹᱠᱤᱞᱟᱱ ᱦᱚᱲ ᱠᱚ ᱱᱚᱣᱟ ᱫᱚᱠᱚ ᱪᱟᱨᱪᱟᱭᱟ᱾ ᱟᱵᱚ ᱨᱮᱱ ᱚᱱᱠᱟᱱ ᱛᱚᱛᱷᱟᱠᱚᱛᱷᱤᱛᱚ ᱥᱤᱠᱠᱷᱤᱛᱚ ᱦᱚᱲ ᱟᱵᱚᱣᱟᱜ ᱫᱷᱚᱨᱚᱢ ᱨᱮᱭᱟᱜ ᱪᱟᱨᱪᱟ ᱨᱮ, ᱟᱵᱚᱣᱟᱜ ᱫᱷᱚᱨᱚᱢ ᱨᱮᱭᱟᱜ ᱫᱚᱨᱥᱚᱱ ᱠᱷᱚᱸᱫᱽᱨᱚᱸᱫᱽ ᱨᱮ, ᱱᱚᱣᱟ ᱠᱚ ᱪᱚᱨᱪᱟ ᱨᱮ ᱠᱤᱱᱛᱩ ᱵᱟᱵᱚᱱ ᱥᱮᱴᱮᱨᱚᱜ ᱠᱟᱱᱟ᱾ ᱚᱱᱠᱟ ᱫᱚᱥᱟᱨᱟᱜ ᱫᱚ ᱪᱮᱫ ᱠᱟᱱᱟ? ᱢᱟᱭᱛᱷᱳᱞᱚᱡᱤ ᱥᱮ ᱯᱩᱨᱟᱱ ᱠᱟᱹᱦᱱᱤ, ᱚᱨᱛᱷᱟᱛ ᱟᱵᱚᱣᱟᱜ ᱫᱷᱚᱨᱚᱢ ᱨᱮ ᱡᱟᱦᱟᱸ ᱠᱚ ᱚᱱᱠᱟᱱ ᱠᱮᱨᱮᱠᱴᱟᱨ ᱢᱮᱱᱟᱜᱼᱟ, ᱱᱚᱣᱟ ᱠᱚ ᱤᱫᱤ ᱠᱟᱛᱮ ᱟᱞᱳᱪᱚᱱᱟ᱾ ᱟᱨ ᱢᱩᱪᱟᱹᱫ ᱨᱮᱫᱚ ᱢᱮᱱᱟᱜᱼᱟ ᱨᱤᱪᱩᱣᱟᱞ ᱥᱮ ᱱᱟᱭ ᱱᱮᱢᱟᱪᱟᱨ᱾ ᱟᱵᱚᱣᱟᱜ ᱤᱭᱟᱹᱨᱮ ᱡᱟᱦᱟᱸ ᱠᱚ ᱱᱟᱭ ᱱᱤᱛᱤ ᱨᱤᱪᱩᱣᱟᱞ ᱢᱮᱱᱟᱜᱼᱟ, ᱫᱤᱠᱩ ᱥᱚᱢᱟᱡᱽ ᱨᱮᱱ ᱥᱠᱚᱞᱟᱨ ᱠᱚᱠᱚ ᱢᱮᱱᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾